ᱜᱮ ᱥᱟᱱᱟᱢ ᱠᱚ, ᱦᱮᱢᱵᱨᱚᱢ ᱪᱮᱥ ᱥᱟᱯᱳᱨᱴᱟᱨ ᱯᱟᱦᱴᱟ ᱠᱷᱚᱱ ᱟᱯᱮ ᱠᱚ ᱥᱟᱹᱜᱩᱱ ᱫᱟᱨᱟᱢᱮᱫ ᱯᱮᱭᱟ᱾ ᱛᱮᱦᱮᱧ ᱟᱵᱚ ᱵᱚᱱ ᱧᱮᱞᱟ ᱪᱮᱥ ᱠᱚᱲᱟ ᱨᱮ ᱯᱤᱥ ᱟᱨ ᱯᱚᱱ ᱪᱮᱫ ᱞᱮᱠᱟ ᱵᱚ ᱢᱩᱵᱷ ᱠᱚᱣᱟ, ᱱᱟᱥᱮ ᱱᱟᱥᱮ ᱟᱭᱰᱤᱭᱟ ᱵᱚ ᱫᱚᱦᱚᱭᱟ, ᱟᱨ ᱪᱮᱫ ᱞᱮᱠᱟ ᱠᱚ ᱢᱩᱵᱷ ᱞᱮᱠᱷᱟᱱ ᱥᱠᱚᱭᱟᱨ ᱡᱚ ᱠᱚ ᱛᱤᱱᱟᱹᱜ ᱥᱠᱚᱭᱟᱨ ᱠᱚ ᱪᱟᱞᱟᱜ ᱠᱟᱱᱟ, ᱩᱱᱠᱩᱣᱟᱜ ᱢᱩᱵᱷ ᱥᱟᱶᱛᱮ ᱚᱞ ᱦᱩᱭᱩᱜᱼᱟ᱾ ᱛᱚᱵᱮ ᱯᱩᱸᱰᱤᱡ ᱵᱚ ᱞᱟᱲᱟᱣ ᱟᱠᱟᱫᱮᱭᱟ ᱯᱚᱱ ᱵᱟᱨ ᱠᱚᱫᱚᱢ, ᱩᱱᱤ ᱫᱚ E4, ᱟᱨ ᱦᱮᱸᱫᱮᱭᱤᱡ ᱚᱯᱳᱡᱤᱴ ᱥᱟᱭᱤᱰ ᱨᱮᱠᱚ ᱞᱟᱲᱟᱣ ᱟᱠᱟᱱᱟ, ᱡᱟᱥᱴ ᱚᱯᱳᱡᱤᱴ ᱥᱟᱭᱤᱰ ᱨᱮ, ᱩᱱᱤ ᱫᱚ E5᱾ ᱛᱟᱨᱯᱚᱨ ᱱᱤᱛᱚᱜ ᱵᱚ ᱞᱟᱲᱟᱣ ᱠᱟᱱᱟ ᱜᱷᱚᱲᱟ ᱟᱨ ᱵᱟᱝ ᱱᱟᱭᱤᱴ, ᱩᱱᱤ ᱫᱚ ᱱᱟᱦᱟᱜ ᱵᱚ ᱢᱮᱛᱟᱭ ᱠᱟᱱᱟ ᱱᱟᱭᱤᱴ᱾ ᱩᱱᱤ ᱫᱚ ᱱᱟᱭᱤᱴ F3 ᱪᱟᱞᱟᱣ ᱮᱱᱟᱭ᱾ ᱱᱟᱭᱤᱴ F3, ᱪᱮᱫᱟᱜ? F ᱠᱚᱞᱚᱢ ᱥᱤᱫᱷᱟᱹ ᱨᱮ ᱪᱟᱞᱟᱣ ᱟᱠᱟᱱᱟᱭ ᱟᱨ ᱚᱠᱟ ᱵᱷᱟᱨᱴᱤᱠᱟᱞ ᱞᱟᱭᱤᱱ ᱨᱮ 3 ᱨᱮᱝᱠ ᱨᱮ ᱢᱮᱱᱟᱭᱟ, ᱚᱱᱟ ᱫᱚ ᱱᱟᱭᱤᱴ F3᱾ ᱛᱟᱨᱯᱚᱨ ᱱᱤᱛᱚᱜ ᱦᱮᱸᱫᱮ ᱯᱟᱥᱴᱟ ᱨᱤᱱᱤᱡ ᱪᱟᱞᱟᱣ ᱮᱱᱟ ᱱᱟᱭᱤᱴ F6᱾ ᱪᱮᱫᱟᱜ? ᱵᱷᱟᱨᱴᱤᱠᱟᱞ ᱞᱟᱭᱤᱱ ᱨᱮ ᱡᱩᱫᱤ ᱵᱚ ᱦᱤᱥᱟᱹᱵᱮᱭᱟ ᱯᱩᱸᱰ ᱯᱟᱥᱴᱟ ᱠᱷᱚᱱ, ᱩᱱᱤ ᱫᱚ 6 ᱨᱮᱝᱠ ᱨᱮ ᱢᱮᱱᱟᱭᱟ, ᱚᱱᱟᱛᱮ ᱱᱟᱭᱤᱴ F6᱾ ᱜᱮᱢ ᱫᱚ ᱱᱟᱦᱟᱜ ᱵᱟᱹᱞᱤᱧ ᱟᱱᱟᱞᱤᱥᱤᱥ ᱮᱜᱼᱟ, ᱠᱮᱵᱚᱲᱚ ᱦᱟᱯᱟᱡᱟᱰᱞᱤ ᱢᱤᱫᱴᱟᱝ ᱜᱮᱢ ᱵᱚ ᱫᱮᱠᱷᱟᱣᱮᱜᱼᱟ, ᱚᱠᱟ ᱜᱮᱢ ᱨᱮ ᱡᱮ ᱟᱵᱚ ᱠᱟᱹᱴᱤᱡ ᱠᱟᱹᱴᱤᱡ ᱥᱠᱳᱨ ᱚᱞ ᱨᱮᱭᱟᱜ ᱟᱭᱰᱤᱭᱟ ᱵᱚ ᱫᱚᱦᱚᱭᱟ᱾ ᱚᱠᱚᱭ ᱠᱚ ᱱᱟᱣᱟ ᱵᱚ ᱠᱷᱮᱲᱚ ᱠᱟᱱᱟ, ᱚᱱᱠᱟ ᱢᱟ ᱡᱚᱛᱚ ᱵᱟᱵᱚ ᱵᱟᱲᱟᱭ ᱟᱠᱟᱜᱼᱟ, ᱠᱟᱹᱴᱤᱡ ᱠᱟᱹᱴᱤᱡ ᱟᱭᱰᱤᱭᱟ ᱵᱚ ᱫᱚᱦᱚᱭᱟ᱾ ᱡᱩᱫᱤ ᱟᱨᱦᱚᱸ ᱯᱮ ᱫᱟᱲᱮᱭᱟᱜ ᱛᱟᱵᱚᱱᱟ, ᱟᱨᱚ ᱠᱟᱹᱴᱤᱡ ᱠᱟᱹᱴᱤᱡ ᱡᱚᱡᱚᱢ ᱥᱟᱭᱤᱰ ᱨᱮ ᱢᱤᱫᱴᱟᱝ ᱯᱩᱸᱰ ᱠᱟᱞᱟᱨ ᱛᱮ ᱚᱞᱚᱜᱚᱜ ᱠᱟᱱᱟ, ᱚᱱᱟ ᱦᱚᱸ ᱡᱩᱫᱤ ᱠᱟᱹᱴᱤᱡ ᱠᱟᱹᱴᱤᱡ ᱢᱳᱵᱟᱭᱤᱞ ᱯᱮ ᱨᱳᱴᱮᱴ ᱞᱮᱠᱷᱟᱱ ᱠᱤᱝᱵᱟ ᱰᱮᱥᱠᱴᱚᱯ ᱯᱮ ᱧᱮᱞ ᱞᱮᱠᱷᱟᱱ ᱯᱩᱨᱟᱹ ᱥᱠᱳᱨ ᱵᱳᱨᱰ ᱨᱮ ᱰᱤᱴᱮᱞᱥ ᱚᱞᱚᱜᱚᱜ ᱠᱟᱱᱟ᱾ ᱛᱟᱨᱯᱚᱨᱮ ᱚᱠᱟ ᱠᱚᱨᱮ ᱠᱚ ᱪᱟᱞᱟᱜ ᱠᱟᱱᱟ ᱚᱸᱰᱮ ᱫᱚ ᱦᱟᱭᱞᱟᱭᱤᱴᱚᱜ ᱠᱟᱱᱟ᱾ ᱱᱚᱰᱮ ᱧᱮᱞᱮ ᱯᱮ, ᱯᱩᱸᱰᱤᱡ ᱮ ᱪᱟᱞᱟᱣ ᱠᱟᱱᱟ ᱵᱤᱥᱚᱯ, ᱩᱱᱤ ᱫᱚ ᱚᱠᱟᱨᱮ ᱪᱟᱞᱟᱣ ᱠᱟᱱᱟᱭ? ᱩᱱᱤ ᱫᱚ 4ᱛᱷ ᱨᱮᱝᱠ ᱨᱮ ᱪᱟᱞᱟᱣ ᱠᱟᱱᱟᱭ᱾ ᱚᱠᱟ ᱠᱚᱞᱚᱢ ᱨᱮ? C ᱠᱚᱞᱚᱢ ᱨᱮ᱾ ᱚᱱᱟᱛᱮ Bc4, Bc4, ᱛᱟᱨᱯᱚᱨᱮ Bc5, opposite side ᱨᱮ ᱩᱱᱤ ᱫᱚ ᱚᱠᱚᱭ ᱵᱤᱥᱚᱯ ᱦᱮᱡ ᱟᱠᱟᱱᱟ᱾ ᱛᱟᱨᱯᱚᱨᱮ ᱱᱤᱛᱚᱜ ᱵᱚᱱ ᱧᱮᱞ ᱠᱮᱫᱮᱭᱟ, ᱪᱟᱞᱟᱣ ᱠᱟᱱᱟᱭ ᱯᱩᱸᱰᱤᱡ ᱢᱤᱫᱴᱟᱝ ᱯᱚᱱᱮ ᱪᱟᱞᱟᱣ ᱠᱟᱱᱟ C ᱠᱚᱞᱚᱢ ᱨᱤᱱᱤᱡ, ᱩᱱᱤ ᱫᱚ ᱦᱩᱭᱩᱜ ᱠᱟᱱᱟᱭ C3, just C3᱾ ᱛᱟᱨᱯᱚᱨᱮ ᱚᱯᱳᱡᱤᱴ ᱵᱞᱚᱠ ᱥᱟᱭᱤᱰ ᱨᱮ ᱦᱮᱡ ᱟᱠᱟᱱᱟ ᱢᱤᱱᱤᱥᱴᱚᱨ ᱨᱟᱡᱟ ᱥᱤᱫᱟᱹᱨᱮ, ᱩᱱᱤ ᱫᱚ 7th rank ᱨᱮ ᱢᱮᱱᱟᱭᱟ᱾ ᱚᱱᱟᱛᱮ ᱵᱚᱲᱚ ᱠᱤᱭᱩ, ᱢᱟᱨᱟᱝ ᱠᱤᱭᱩ ᱟᱨ QE7, QE7, small e7᱾ ᱛᱟᱯᱚᱨᱮ ᱯᱩᱸᱰᱤᱡ ᱦᱮᱡ ᱮᱱᱟ, ᱱᱤᱛᱚᱜ ᱢᱤᱱᱤᱥᱴᱚᱨ ᱥᱤᱫᱟᱹᱨᱮ ᱞᱟᱲᱟᱣ ᱮᱱᱟᱭ, ᱩᱱᱤ ᱫᱚ D4᱾ ᱪᱮᱫᱟᱜ? ᱢᱤᱱᱤᱥᱴᱚᱨ D ᱠᱚᱞᱚᱢ ᱨᱮ ᱢᱮᱱᱟᱭᱟ, ᱢᱤᱱᱤᱥᱴᱚᱨ ᱟᱨ ᱵᱟᱝ ᱠᱩᱭᱤᱱ D ᱠᱚᱞᱚᱢ ᱨᱮ ᱢᱮᱱᱟᱭᱟ᱾ ᱫᱩᱭᱴᱤ ᱥᱴᱮᱯ ᱮ ᱪᱟᱞᱟᱣ ᱫᱟᱲᱮᱭᱟᱜᱼᱟ ᱠᱤ ᱢᱤᱫᱴᱟᱝ ᱥᱴᱮᱯ ᱮ ᱪᱟᱞᱟᱣ ᱫᱟᱲᱮᱭᱟᱜᱼᱟ᱾ ᱡᱮᱦᱮᱛᱩ ᱫᱩᱭᱴᱤ ᱥᱴᱮᱯ ᱪᱟᱞᱟᱣ ᱠᱟᱱᱟᱭ, ᱛᱟᱦᱚᱞᱮ ᱩᱱᱤ ᱪᱟᱞᱟᱣ ᱮᱱᱟ ᱡᱮᱱᱚ 4th ᱠᱚᱞᱚᱢ ᱨᱮ ᱪᱟᱞᱟᱣ ᱞᱮᱱᱟᱭ, D4᱾ ᱛᱟᱨᱯᱚᱨᱮ ᱦᱟᱱᱛᱮ ᱠᱷᱚᱱᱮ ᱠᱮᱯᱪᱟᱨ ᱠᱮᱫᱮᱭᱟ, ᱩᱱᱤ ᱫᱚ E into D4, E ᱠᱚᱞᱚᱢ ᱨᱤᱱᱤᱡ ᱯᱚᱱ, D ᱠᱚᱞᱚᱢ ᱨᱤᱱᱤᱡ ᱯᱚᱱᱮ ᱠᱮᱯᱪᱟᱨ ᱠᱮᱫᱮᱭᱟ, ᱚᱱᱟᱛᱮ E into D4᱾ ᱟᱪᱪᱷᱟ, ᱱᱚᱣᱟ ᱫᱚ ᱩᱭᱦᱟᱹᱨ ᱫᱚᱦᱚ ᱠᱟᱜ ᱛᱟᱵᱚᱱ ᱯᱮ, ᱚᱠᱟ ᱯᱩᱸᱰ ᱨᱚᱝᱜᱚ ᱛᱮ ᱡᱚᱡᱚᱢ ᱫᱷᱟᱨᱮ ᱚᱠᱟ ᱴᱟᱭᱤᱯᱚᱜ ᱠᱟᱱᱟ, ᱚᱱᱟ ᱫᱚ ᱠᱟᱹᱴᱤᱡ ᱠᱟᱹᱴᱤᱡ ᱦᱚᱭᱛᱳ ᱵᱟᱭ ᱧᱮᱞ ᱧᱟᱢᱚᱜ ᱠᱟᱱᱟ, ᱚᱱᱟ ᱤᱫᱤ ᱠᱟᱛᱮ ᱞᱤᱧ ᱦᱟᱭᱞᱟᱭᱤᱴ ᱮᱜᱼᱟ ᱯᱷᱚᱞ ᱠᱚ᱾ ᱱᱤᱛᱚᱜ ᱠᱮᱥᱮᱞ ᱦᱩᱭᱱᱟ ᱯᱩᱸᱰ ᱯᱟᱥᱴᱟ ᱨᱮᱱ, ᱡᱟᱦᱟᱸ ᱠᱚ ᱢᱮᱛᱟᱜ ᱠᱟᱱᱟ ᱠᱤᱝ ᱥᱟᱭᱤᱰ ᱠᱮᱥᱮᱞ, ᱥᱚᱨᱴ ᱠᱮᱥᱮᱞ ᱦᱚᱸᱵᱚ ᱢᱮᱱ ᱫᱟᱲᱮᱭᱟᱜ ᱜᱮᱭᱟ᱾ ᱚᱱᱟ ᱫᱚ ᱠᱤᱝ ᱥᱟᱭᱤᱰ ᱠᱮᱥᱮᱞ ᱦᱩᱭᱱᱟ᱾ ᱚᱱᱟ ᱨᱟᱡᱟ ᱵᱟᱨ ᱥᱴᱮᱯ ᱮ ᱪᱟᱞᱟᱣ ᱮᱱᱟ ᱡᱚᱡᱚᱢ ᱥᱮᱫ ᱟᱨ ᱨᱩᱠ ᱦᱮᱡ ᱮᱱᱟ᱾ ᱛᱟᱨᱯᱚᱨᱮ ᱦᱮᱸᱫᱮᱭ ᱦᱮᱡ ᱮᱱᱟ ᱱᱟᱭᱤᱴ, ᱚᱠᱟᱨᱮ ᱪᱟᱞᱟᱣ ᱮᱱᱟ? E ᱠᱚᱞᱚᱢᱮ ᱪᱟᱞᱟᱣ ᱮᱱᱟ, ᱦᱳᱭ, E ᱠᱚᱞᱚᱢᱮ ᱪᱟᱞᱟᱣ ᱮᱱᱟ᱾ ᱚᱱᱟ ᱫᱚ NE5, capital NE5᱾ ᱱᱚᱛᱮ ᱠᱷᱚᱱ ᱡᱩᱫᱤ ᱩᱱᱤ ᱠᱮᱯᱪᱟᱨ ᱠᱷᱟᱱ knight E5, knight into E5, knight into E5, ᱡᱮᱦᱮᱛᱩ ᱠᱮᱯᱪᱟᱨ ᱠᱮᱫᱮᱭᱟ, ᱚᱱᱟᱛᱮ ᱤᱱᱴᱩ ᱞᱟᱜᱟᱣ ᱮᱱᱟ᱾ ᱛᱟᱨᱯᱚᱨᱮ ᱦᱟᱱᱛᱮ ᱡᱚᱥᱴ ᱵᱚᱱ ᱧᱮᱞ, ᱠᱩᱭᱤᱱ ᱮ ᱡᱚᱢ ᱠᱮᱯᱪᱟᱨ ᱠᱮᱫᱮᱭᱟ ᱱᱟᱭᱤᱴ, Q into E5᱾ ᱱᱤᱛᱚᱜ F4 ᱮ ᱪᱟᱞᱟᱣᱮᱱᱟ ᱦᱳᱣᱟᱭᱤᱴ ᱥᱟᱭᱤᱰ ᱨᱤᱱᱤᱡ᱾ ᱛᱟᱨᱯᱚᱨ ᱱᱟᱛᱮ ᱠᱷᱚᱱ D into C3 plus, ᱢᱟᱱᱮ ᱨᱟᱡᱟᱭ ᱪᱮᱠ ᱛᱟᱨᱟ ᱟᱫᱮᱭᱟ ᱵᱤᱥᱚᱯ ᱛᱮ, ᱵᱞᱟᱠ ᱵᱤᱥᱚᱯ ᱛᱮ ᱪᱮᱠ ᱟᱫᱮᱭᱟᱭ᱾ ᱛᱟᱦᱞᱮ ᱱᱚᱰᱮ ᱫᱚ ᱚᱞ ᱞᱮᱱᱟ ᱪᱮᱫ, ᱯᱮ ᱧᱮᱞ ᱟᱠᱟᱫ ᱜᱮᱭᱟ᱾ ᱛᱟᱨᱯᱚᱨᱮ ᱠᱤᱝ H1 ᱛᱮ ᱪᱟᱞᱟᱣᱮᱱᱟ, ᱡᱮᱦᱮᱛᱩ ᱠᱤᱝ G H1, ᱢᱟᱱᱮ G square ᱨᱮ ᱛᱟᱦᱮᱸᱭᱮᱱᱟ, H square ᱛᱮ ᱪᱟᱞᱟᱣᱮᱱᱟ, G square ᱨᱮ ᱛᱷᱮᱠᱮ H1 square ᱨᱮ ᱪᱟᱞᱟᱣᱮᱱᱟ᱾ ᱛᱟᱨᱯᱚᱨᱮ ᱢᱤᱱᱤᱥᱴᱟᱨ Q D4, ᱛᱟᱨ ᱢᱟᱱᱮ ᱦᱮᱡ ᱮᱱᱟ ᱵᱞᱟᱠ ᱨᱤᱱᱤᱡ, Q D4 ᱦᱮᱡ ᱮᱱᱟ᱾ ᱛᱟᱨᱯᱚᱨᱮ ᱱᱚᱛᱮᱱᱤᱡ ᱠᱩᱭᱤᱱ ᱮ ᱪᱟᱞᱟᱣᱮᱱᱟ B3 ᱛᱮ᱾ ᱩᱱᱤ ᱮᱠᱥᱪᱮᱧᱡᱽ ᱮ ᱪᱮᱥᱴᱟ ᱞᱮᱫᱼᱟ, ᱠᱤᱱᱛᱩ ᱱᱩᱭ ᱵᱟᱭ ᱮᱠᱥᱪᱮᱧᱡᱽ ᱞᱮᱫᱮᱭᱟ᱾ ᱚᱱᱟ ᱤᱫᱤ ᱠᱟᱛᱮ ᱯᱞᱮᱥ ᱮ ᱪᱮᱧᱡᱽ ᱠᱮᱫ ᱛᱟᱭᱟ ᱠᱩᱭᱤᱱ, Q B3 ᱛᱮ ᱪᱟᱞᱟᱣᱮᱱᱟᱭ᱾ ᱛᱟᱨᱯᱚᱨᱮ ᱱᱤᱭᱟᱹ ᱯᱚᱨᱮ ᱱᱟᱦᱟᱜ ᱪᱮᱫ ᱢᱩᱵᱷ ᱦᱩᱭᱩᱜᱼᱟ ᱵᱚ ᱧᱮᱞᱟᱵᱚ᱾ ᱱᱤᱛᱚᱜ ᱵᱚ ᱧᱮᱞᱮᱭᱟ ᱵᱞᱟᱠ ᱥᱟᱭᱤᱰ ᱨᱮ ᱠᱤᱝ ᱮ ᱠᱮᱥᱮᱞ ᱟᱠᱟᱫᱮᱭᱟ, ᱥᱚᱨᱴ ᱠᱮᱥᱮᱞ᱾ ᱛᱟᱨᱯᱚᱨᱮ ᱱᱚᱛᱮ ᱠᱷᱚᱱ H3 white ᱞᱟᱲᱟᱣ ᱠᱟᱫᱮᱭᱟ᱾ ᱛᱟᱨᱯᱚᱨ ᱛᱟᱨᱯᱚᱨᱮ C6, ᱱᱚᱝᱠᱟ ᱜᱮ ᱱᱟᱜ ᱚᱠᱚᱭ ᱚᱠᱟ ᱞᱮᱠᱟ ᱠᱚ ᱪᱟᱹᱞᱩᱜ ᱠᱟᱱᱟ, ᱚᱱᱟ ᱚᱱᱩᱥᱟᱨ ᱥᱠᱚᱭᱟᱨ ᱚᱱᱩᱥᱟᱨᱮ ᱧᱩᱛᱩᱢ᱾ ᱛᱟᱨᱯᱚᱨᱮ ᱪᱤᱞᱤ ᱢᱩᱵᱷᱚᱜ ᱠᱟᱱᱟᱭ, ᱯᱚᱱ ᱮ ᱢᱩᱵᱷᱚᱜ ᱠᱟᱱᱟ ᱥᱮ ᱯᱤᱥ ᱮ ᱢᱩᱵᱷᱚᱜ ᱠᱟᱱᱟ, ᱚᱱᱟ ᱦᱚᱸ ᱜᱩᱴᱤ ᱜᱩᱴᱤ ᱚᱞ ᱦᱩᱭᱩᱜ ᱠᱟᱱᱟ᱾ ᱱᱚᱣᱟ ᱚᱞ ᱨᱮᱭᱟᱜ ᱢᱩᱠᱷᱭᱚ ᱠᱟᱨᱚᱱ ᱫᱚ ᱦᱩᱭᱩᱜ ᱠᱟᱱᱟ, ᱢᱚᱱᱮ ᱠᱚᱨᱚᱱᱛᱩ ᱟᱵᱚ ᱵᱚ ᱠᱷᱮᱲᱚ ᱠᱟᱱᱟ, ᱠᱷᱮᱲᱚ ᱠᱳᱱᱳᱥᱤ ᱯᱨᱚᱠᱟᱨ ᱨᱮ ᱨᱟᱹᱯᱩᱫ ᱮᱱᱟ, ᱢᱤᱫ ᱦᱚᱲ ᱵᱷᱮᱨᱤᱯᱷᱟᱭ ᱪᱟᱦᱟᱣᱟᱭ, ᱢᱟᱱᱮ ᱟᱱᱟᱞᱤᱥᱤᱥ ᱪᱟᱦᱟᱣᱟ, ᱪᱮᱫ ᱞᱮᱠᱟᱭ ᱠᱷᱮᱲᱚ ᱞᱮᱜᱼᱟ, ᱚᱱᱟ ᱠᱚᱫᱚ ᱰᱤᱴᱮᱞᱥ ᱚᱱᱟ ᱚᱞ ᱨᱮᱜᱮ ᱵᱟᱲᱟᱭᱚᱜᱚᱜᱼᱟ᱾ ᱠᱷᱮᱲᱚ ᱵᱚ ᱨᱟᱹᱯᱩᱫ ᱜᱚᱫ ᱠᱟᱜ ᱨᱮᱦᱚᱸ ᱵᱟᱲᱟᱭ ᱜᱚᱫᱚᱜ ᱜᱮᱭᱟ ᱡᱮ ᱚᱠᱚᱭ ᱚᱠᱟ ᱨᱮᱠᱚ ᱪᱟᱹᱞᱩ ᱞᱮᱱᱟ᱾ ᱚᱱᱟ ᱤᱫᱤ ᱠᱟᱛᱮ ᱚᱞ ᱫᱚ ᱱᱤᱦᱟᱹᱛᱤ ᱜᱮ ᱡᱟᱹᱨᱩᱲᱚᱜ ᱠᱟᱱᱟ᱾ ᱟᱵᱚ ᱵᱟᱵᱚ ᱚᱞ ᱨᱮᱦᱚᱸ ᱵᱚ ᱠᱷᱮᱲᱚ ᱫᱟᱲᱮᱭᱟᱜ ᱜᱮᱭᱟ, ᱚᱱᱠᱟ ᱠᱤᱪᱷᱩ ᱫᱚ ᱵᱟᱝ ᱠᱟᱱᱟ, ᱠᱷᱮᱲᱚ ᱫᱟᱲᱮᱭᱟᱜ ᱜᱮᱭᱟ ᱵᱚ᱾ ᱡᱮᱦᱮᱛᱩ ᱴᱩᱨᱱᱟᱢᱮᱱᱴ ᱠᱚᱨᱮ ᱫᱚ ᱱᱤᱦᱟᱹᱛ ᱚᱞ ᱦᱩᱭᱩᱜ ᱠᱟᱱᱟ, ᱚᱱᱟ ᱤᱫᱤ ᱚᱞ ᱦᱚᱸ ᱠᱟᱹᱴᱤᱡ ᱠᱟᱹᱴᱤᱡ ᱫᱚ ᱟᱭᱰᱤᱭᱟ ᱵᱟᱲᱟᱭ ᱫᱚᱨᱠᱟᱨᱚᱜ ᱠᱟᱱᱟ᱾ ᱚᱱᱟ ᱤᱫᱤ ᱠᱟᱛᱮ ᱟᱯᱮ ᱠᱚᱧ ᱵᱟᱲᱟᱭ ᱦᱚᱪᱚᱭᱮᱫ ᱯᱮ ᱛᱟᱵᱚᱱᱟ᱾ ᱞᱟᱦᱟ ᱨᱮᱜᱮ ᱞᱤᱧ ᱢᱮᱱᱟ ᱡᱮ ᱟᱵᱚ ᱮᱠᱞᱟ ᱜᱮ ᱱᱟᱜ ᱠᱷᱮᱲᱚ ᱫᱚᱵᱚ ᱵᱟᱲᱟᱭᱟ, ᱚᱱᱠᱟ ᱠᱟᱛᱷᱟ ᱫᱚ ᱵᱟᱝᱟ᱾ ᱠᱷᱮᱲᱚ ᱫᱚ ᱯᱨᱚᱛᱮᱠ ᱦᱚᱲ ᱜᱮᱵᱚ ᱵᱟᱲᱟᱭᱟ, ᱯᱨᱟᱭ ᱦᱚᱲ ᱜᱮᱵᱚ ᱵᱟᱲᱟᱭᱟ᱾ ᱦᱚᱭᱛᱳ ᱠᱤᱪᱷᱩ ᱫᱚ ᱠᱚᱢ ᱵᱚ ᱵᱟᱲᱟᱭᱟ, ᱠᱤᱪᱷᱩ ᱫᱚ ᱵᱤᱥᱛᱤ ᱵᱚ ᱵᱟᱲᱟᱭᱟ᱾ ᱛᱟᱨᱯᱚᱨᱮ ᱚᱱᱟ ᱵᱷᱤᱛᱤᱨ ᱨᱮ ᱡᱮᱛᱮ ᱵᱟᱲᱟᱭ ᱟᱠᱟᱫ ᱨᱮᱦᱚᱸ ᱠᱤᱪᱷᱩ ᱜᱟᱱ ᱠᱟᱛᱷᱟ ᱫᱚ ᱦᱤᱲᱤᱧᱚᱜ ᱜᱮᱭᱟ, ᱠᱤᱪᱷᱩ ᱜᱟᱱ ᱠᱷᱮᱲᱚ ᱠᱚᱫᱚ ᱦᱤᱲᱤᱧᱚᱜ ᱜᱮᱭᱟ᱾ ᱱᱚᱣᱟ ᱵᱷᱤᱰᱤᱭᱳ ᱢᱟᱫᱽᱫᱷᱚᱢ ᱛᱮ ᱵᱮᱲᱮ ᱵᱮᱲᱮ ᱩᱭᱦᱟᱹᱨᱚᱜ ᱜᱮᱭᱟ, ᱵᱟᱝ ᱱᱚᱣᱟ ᱫᱚ ᱱᱚᱣᱟ ᱠᱟᱱᱟ, ᱱᱚᱣᱟ ᱫᱚ ᱱᱚᱣᱟ ᱠᱟᱱᱟ᱾ ᱵᱟᱹᱭ ᱵᱟᱹᱭ ᱛᱮ ᱱᱟᱜ ᱜᱮᱢ ᱠᱚᱨᱮᱱᱟᱜ ᱴᱟᱠᱴᱤᱥ, ᱮᱱᱰ ᱜᱮᱢ, ᱢᱤᱰᱤᱞ ᱜᱮᱢ, ᱟᱹᱰᱤᱜᱟᱱ ᱡᱤᱱᱤᱥ ᱦᱚᱸ ᱵᱚ ᱵᱟᱲᱟᱭ ᱫᱟᱲᱮᱭᱟᱜᱼᱟ᱾ ᱟᱵᱚ ᱞᱟᱹᱜᱤᱫ ᱟᱹᱰᱤ ᱪᱮᱦᱨᱟ ᱠᱷᱮᱲᱚ ᱵᱚ ᱛᱮᱭᱟᱨ ᱟᱹᱜᱩ ᱫᱟᱲᱮᱭᱟᱜᱼᱟ, ᱢᱟᱱᱮ ᱵᱚ ᱰᱮᱵᱷᱞᱚᱯ ᱞᱟᱹᱜᱤᱫ, ᱟᱯᱮ ᱠᱚᱣᱟᱜ ᱰᱮᱵᱷᱞᱚᱯ ᱞᱟᱹᱜᱤᱫ ᱠᱤᱪᱷᱩ ᱜᱟᱱ ᱥᱟᱯᱳᱨᱴ ᱞᱤᱧ ᱮᱢ ᱫᱟᱲᱮᱭᱟᱜᱼᱟ᱾ ᱚᱱᱟ ᱤᱫᱤ ᱠᱟᱛᱮ ᱪᱮᱱᱮᱞ ᱦᱮᱢᱵᱨᱚᱢ ᱪᱮᱥ ᱥᱟᱯᱳᱨᱴᱟᱨ ᱞᱤᱧ ᱧᱩᱛᱩᱢ ᱟᱠᱟᱫᱼᱟ᱾ ᱟᱯᱮ ᱛᱤᱱᱟᱹᱜ ᱟᱸᱴ ᱯᱮ ᱠᱩᱥᱤᱭᱟᱜᱼᱟ, ᱵᱟᱯᱮ ᱠᱩᱥᱤᱭᱟᱜᱼᱟ, ᱚᱱᱟ ᱫᱚ ᱟᱯᱮ ᱩᱯᱚᱨᱮ ᱱᱤᱨᱵᱷᱚᱨᱮᱜᱼᱟ᱾ ᱢᱮᱱᱠᱷᱟᱱ ᱧᱮᱞ ᱜᱮ ᱡᱚᱨᱩᱨ ᱠᱟᱱ ᱜᱮᱭᱟ᱾ ᱢᱤᱫᱴᱟᱝ ᱠᱟᱛᱷᱟ ᱦᱩᱭᱩᱜ ᱠᱟᱱᱟ, ᱯᱨᱚᱛᱮᱠᱴᱤ ᱡᱟᱹᱛᱤ ᱠᱚ ᱠᱷᱮᱲᱚ ᱠᱟᱱᱟ, ᱯᱨᱚᱛᱮᱠᱴᱤ ᱡᱟᱹᱛᱤ ᱨᱮ ᱱᱚᱣᱟ ᱠᱷᱮᱲᱚ ᱦᱩᱭᱩᱜ ᱠᱟᱱᱟ, ᱢᱮᱱᱠᱷᱟᱱ ᱟᱵᱚ ᱥᱟᱱᱛᱟᱲ ᱡᱟᱹᱛᱤ ᱫᱚ ᱟᱹᱰᱤ ᱠᱚᱢ ᱵᱚ ᱠᱷᱮᱲᱚᱭᱟ᱾ ᱪᱮᱫᱟᱜ? ᱠᱷᱮᱲᱚ ᱫᱚᱨᱠᱟᱨᱚᱜ ᱠᱟᱱᱟ ᱥᱮ? ᱱᱚᱣᱟ ᱢᱟ ᱡᱩᱣᱟᱹ ᱢᱟ ᱵᱟᱝ ᱠᱟᱱᱟ ᱥᱮ, ᱤᱱᱴᱟᱨᱱᱮᱥᱱᱟᱞ, ᱱᱮᱥᱱᱟᱞ ᱡᱮᱴᱟ ᱠᱤ ᱚᱱᱟ ᱞᱮᱵᱮᱞ ᱨᱮᱠᱚ ᱠᱷᱮᱲᱚ ᱠᱟᱱᱟ, ᱠᱷᱮᱲᱚ ᱠᱟᱛᱮ ᱟᱹᱰᱤᱜᱟᱱ ᱧᱩᱛᱩᱢ ᱠᱚ ᱟᱨᱡᱟᱣᱮᱫᱼᱟ᱾ ᱛᱮᱢᱱᱤ ᱟᱵᱚᱣᱟᱜ ᱠᱷᱮᱲᱚ ᱦᱚᱸ ᱞᱟᱹᱠᱛᱤᱜ ᱠᱟᱱᱟ᱾ ᱟᱵᱚ ᱵᱟᱵᱚ ᱠᱷᱮᱲᱚ ᱫᱚ ᱟᱵᱚᱨᱮᱱ ᱜᱤᱫᱽᱨᱟᱹ ᱠᱚ ᱛᱚ ᱠᱚ ᱠᱷᱮᱲᱚ ᱫᱟᱲᱮᱭᱟᱜᱼᱟ᱾ ᱱᱤᱦᱟᱹᱛᱤ ᱠᱷᱮᱲᱚ ᱫᱚᱨᱠᱟᱨᱚᱜ ᱠᱟᱱᱟ᱾ ᱱᱚᱣᱟ ᱫᱚ ᱢᱤᱫᱴᱟᱝ ᱢᱟᱱᱮ ᱮᱰᱩᱠᱮᱥᱚᱱᱟᱞ ᱴᱩᱞᱥ ᱥᱚᱦᱤᱛ ᱦᱚᱸᱠᱚ ᱢᱟᱱᱮ ᱠᱚᱢᱯᱮᱭᱟᱨᱮᱫ ᱜᱮᱭᱟ, ᱚᱱᱠᱟᱱ ᱡᱤᱱᱤᱥ ᱠᱟᱱᱟ᱾ ᱡᱟᱦᱟᱸ ᱛᱟᱥ ᱵᱚ ᱠᱷᱮᱲᱚ ᱠᱟᱱᱟ, ᱞᱩᱰᱩ ᱵᱚ ᱠᱷᱮᱲᱚ ᱠᱟᱱᱟ, ᱚᱱᱟ ᱠᱷᱚᱱ ᱢᱟ ᱱᱚᱣᱟ ᱢᱟ ᱟᱹᱰᱤ ᱯᱷᱟᱨ ᱵᱮᱴᱟᱨ ᱜᱮᱢ ᱠᱟᱱᱟ᱾ ᱛᱟᱦᱚᱞᱮ ᱚᱱᱟ ᱵᱟᱝ ᱠᱷᱮᱲᱚ ᱠᱟᱛᱮ ᱱᱚᱣᱟ ᱪᱮᱫᱟᱜ ᱵᱟᱵᱚ ᱠᱷᱮᱲᱚᱭᱟ? ᱚᱱᱟ ᱤᱫᱤ ᱠᱟᱛᱮ ᱱᱚᱣᱟ ᱠᱷᱮᱲᱚ ᱦᱚᱸ ᱥᱮᱬᱟ ᱫᱚᱨᱠᱟᱨᱚᱜ ᱠᱟᱱᱟ ᱱᱤᱡᱮ ᱵᱷᱤᱛᱤᱨ ᱨᱮ, ᱵᱟ ᱠᱷᱮᱲᱚ ᱯᱟᱹᱨᱩᱠᱷᱤᱭᱟᱹ ᱠᱷᱤᱞᱟᱲᱤ ᱢᱤᱫᱴᱟᱝ ᱛᱮᱭᱟᱨ ᱫᱚᱨᱠᱟᱨᱚᱜ ᱠᱟᱱᱟ ᱱᱤᱡᱮᱨ ᱵᱷᱤᱛᱤᱨ ᱨᱮ᱾ ᱵᱤᱥᱮᱥ ᱠᱚᱨᱮ ᱠᱤ ᱟᱵᱚ ᱚᱞᱚᱜ ᱜᱤᱫᱽᱨᱟᱹ ᱠᱚ ᱞᱟᱹᱜᱤᱫ ᱫᱚ ᱟᱹᱰᱤ ᱡᱚᱨᱩᱨᱤ ᱠᱷᱮᱲᱚ ᱠᱟᱱᱟ᱾ ᱚᱱᱟᱛᱮ ᱟᱯᱮ ᱠᱚ ᱥᱟᱢᱟᱝ ᱨᱮ ᱱᱚᱣᱟ ᱵᱷᱤᱰᱤᱭᱳ ᱞᱤᱧ ᱛᱮᱭᱟᱨ ᱦᱚᱪᱚᱭᱮᱫᱼᱟ᱾ ᱟᱸᱥ ᱞᱤᱧ ᱫᱚᱦᱚᱭᱟ ᱱᱚᱣᱟ ᱵᱷᱤᱰᱤᱭᱳ ᱧᱮᱞ ᱠᱟᱛᱮ ᱠᱤᱪᱷᱩᱴᱟ ᱚᱞ ᱨᱮᱭᱟᱜ ᱟᱭᱰᱤᱭᱟ ᱯᱮ ᱧᱟᱢ ᱛᱟᱵᱚᱱᱟ᱾ ᱱᱚᱣᱟ ᱫᱚ ᱢᱤᱫᱴᱮᱱ ᱠᱮᱲᱚ ᱨᱮᱭᱟᱜ ᱠᱤᱪᱷᱩᱴᱟ ᱡᱷᱚᱞᱚᱠ ᱤᱧ ᱫᱮᱠᱷᱟᱣᱟᱫ ᱯᱮᱭᱟ᱾ ᱢᱮᱱᱠᱷᱟᱱ ᱠᱮᱲᱚ ᱫᱚ ᱟᱹᱰᱤ ᱟᱹᱰᱤ ᱟᱭᱢᱟ ᱞᱮᱠᱟᱱ ᱠᱮᱲᱚ ᱢᱮᱱᱟᱜᱼᱟ, ᱟᱹᱰᱤ ᱵᱮᱥ ᱵᱮᱥ ᱠᱮᱲᱚ ᱜᱨᱟᱱᱰ ᱢᱟᱥᱴᱟᱨ ᱠᱚᱣᱟᱜ ᱢᱮᱱᱟᱜᱼᱟ᱾ ᱟᱨᱚ ᱵᱮᱥᱚᱜᱼᱟ ᱡᱩᱫᱤ ᱚᱠᱚᱭ ᱠᱚ ᱟᱵᱚ ᱪᱮᱥ ᱛᱷᱤᱭᱳᱨᱤ ᱠᱚᱵᱚ ᱯᱷᱳᱞᱳᱭᱟ, ᱮᱱᱠᱷᱟᱱ ᱫᱚ ᱟᱹᱰᱤᱜᱟᱱ ᱱᱟᱯᱟᱭᱚᱜᱼᱟ ᱡᱩᱫᱤ ᱠᱮᱲᱚ ᱵᱚ ᱥᱮᱬᱟᱭ ᱞᱟᱹᱜᱤᱫ ᱵᱚ ᱨᱤᱠᱟᱹᱭ ᱠᱷᱟᱱ᱾ ᱟᱨᱚ ᱢᱤᱫᱴᱮᱱ ᱠᱟᱛᱷᱟ, ᱯᱮ ᱱᱟᱦᱟᱜ ᱯᱮ ᱵᱷᱟᱹᱵᱤᱭᱮᱫ ᱜᱮ ᱛᱟᱵᱚᱱᱟ, ᱠᱮᱲᱚ ᱨᱮᱭᱟᱜ ᱥᱟᱢᱟᱱ ᱥᱚᱦᱚᱡᱮ ᱚᱠᱟᱨᱮ ᱵᱚᱱ ᱧᱟᱢ ᱜᱚᱫᱟ? ᱠᱤᱨᱤᱧ ᱫᱚ ᱧᱟᱢᱚᱜ ᱠᱟᱱ ᱜᱮᱭᱟ, ᱚᱱᱠᱟ ᱠᱟᱛᱷᱟ ᱫᱚ ᱵᱟᱝ, ᱵᱟᱝ ᱧᱟᱢᱚᱜ ᱠᱟᱱᱟ ᱢᱮᱱᱛᱮ ᱫᱚ ᱵᱟᱝᱟ᱾ ᱢᱮᱱᱠᱷᱟᱱ ᱚᱱᱟ ᱫᱚ ᱜᱟᱛᱮ ᱜᱤᱫᱽᱨᱟᱹ ᱫᱚᱨᱠᱟᱨ, ᱢᱟᱱᱮ ᱫᱚ ᱢᱤᱫ ᱦᱚᱲ ᱛᱮᱢᱟ ᱵᱟᱵᱚ ᱠᱷᱮᱲᱚᱭᱟ, ᱵᱟᱨ ᱦᱚᱲ ᱱᱤᱦᱟᱹᱛ ᱫᱚᱨᱠᱟᱨ᱾ ᱡᱩᱫᱤ ᱠᱷᱮᱲᱚ ᱨᱮᱭᱟᱜ ᱩᱱᱟᱹᱜ ᱦᱚᱸ ᱮᱴᱠᱮᱴᱚᱬᱮ ᱵᱚ ᱟᱹᱭᱠᱟᱹᱣᱟ, ᱟᱵᱚ ᱚᱱᱞᱟᱭᱤᱱ ᱦᱚᱸᱵᱚ ᱠᱷᱮᱲᱚ ᱫᱟᱲᱮᱭᱟᱜᱼᱟ᱾ ᱚᱱᱟ ᱞᱟᱹᱜᱤᱫ ᱵᱤᱵᱷᱤᱱᱱᱚ ᱯᱞᱟᱴᱯᱷᱚᱨᱢ ᱢᱮᱱᱟᱜᱼᱟ, ᱡᱮᱨᱚᱠᱚᱢ ᱞᱤᱪᱮᱥ, chess.com, chess ᱵᱮᱥ ᱤᱱᱰᱤᱭᱟ, ᱟᱹᱰᱤᱜᱟᱱ ᱚᱱᱟ ᱠᱚ ᱚᱱᱞᱟᱭᱤᱱ ᱢᱟᱫᱽᱫᱷᱚᱢ ᱨᱮᱵᱚ ᱠᱷᱮᱲᱚ ᱫᱟᱲᱮᱭᱟᱜᱼᱟ᱾ ᱜᱟᱛᱮ ᱠᱚ ᱥᱟᱞᱟᱜ ᱥᱮᱭᱟᱨᱤᱝ ᱠᱟᱛᱮ ᱵᱚ ᱠᱷᱮᱲᱚ ᱫᱟᱲᱮᱭᱟᱜᱼᱟ᱾ ᱟᱹᱰᱤ ᱨᱚᱠᱚᱢ ᱢᱮᱱᱟᱜᱼᱟ᱾ ᱛᱟᱨᱯᱚᱨᱮ ᱱᱤᱭᱟᱹ ᱯᱚᱨ ᱯᱚᱨᱮ ᱫᱚ ᱱᱟᱦᱟᱜ ᱟᱹᱞᱤᱧ, ᱡᱩᱫᱤ ᱟᱯᱮ ᱠᱚ ᱯᱮ ᱥᱟᱹᱨᱤ ᱜᱮᱯᱮ ᱠᱩᱥᱤᱭᱟᱜ ᱛᱤᱧᱟ, ᱦᱚᱭᱛᱳ ᱟᱹᱞᱤᱧ ᱚᱱᱞᱟᱭᱤᱱ ᱨᱮ ᱱᱟᱦᱟᱜ ᱰᱟᱭᱨᱮᱠᱴ ᱞᱤᱧ ᱞᱟᱭᱤᱵᱷ ᱞᱤᱧ ᱠᱷᱮᱲᱚᱭᱟ, ᱞᱟᱭᱤᱵᱷ ᱞᱤᱧ ᱮᱱᱟᱞᱤᱥᱤᱥᱟ᱾ ᱟᱯᱮ ᱠᱚ ᱥᱟᱞᱟᱜ ᱦᱚᱸ ᱡᱩᱫᱤ ᱥᱚᱢᱚᱭ ᱯᱟᱲᱟᱜᱼᱟ, ᱮᱱᱠᱷᱟᱱ ᱞᱤᱧ ᱠᱷᱮᱲᱚᱭᱟ᱾ ᱡᱩᱫᱤ ᱟᱯᱮ ᱯᱮ ᱠᱷᱮᱲᱚ ᱥᱮᱬᱟ ᱞᱟᱹᱜᱤᱫ ᱯᱮ ᱨᱤᱠᱟᱹᱭ ᱠᱷᱟᱱ, ᱦᱳᱭ, ᱛᱚᱵᱮ ᱱᱚᱣᱟ ᱵᱷᱤᱰᱤᱭᱳ ᱢᱟᱫᱽᱫᱷᱚᱢ ᱨᱮ ᱟᱯᱮ ᱪᱮᱛᱟᱱ ᱨᱮ ᱟᱹᱰᱤ ᱩᱛᱟᱹᱨ ᱟᱸᱥ ᱞᱤᱧ ᱫᱚᱦᱚᱭᱟ᱾ ᱥᱟᱵᱥᱠᱨᱟᱭᱤᱵ ᱛᱟᱵᱚᱱ ᱯᱮ, ᱥᱮᱭᱟᱨ ᱛᱟᱵᱚᱱ ᱯᱮ, ᱞᱟᱭᱤᱠ ᱛᱟᱵᱚᱱ ᱯᱮ᱾